ᱡᱚᱦᱟᱨ ᱜᱮ ᱜᱟᱛᱮ ᱠᱚ, ᱥᱟᱹᱜᱩᱱ ᱫᱟᱨᱟᱢ ᱢᱮᱱᱟᱜᱼᱟ ᱢᱚᱱᱳᱡᱽ ᱦᱟᱸᱥᱫᱟ ᱡᱤ ᱵᱞᱚᱜᱥ ᱤᱭᱩᱴᱩᱵᱽ ᱪᱮᱱᱮᱞ ᱨᱮ᱾ ᱟᱨ ᱜᱟᱛᱮ ᱠᱚ, ᱛᱮᱦᱮᱧ ᱫᱚ ᱟᱵᱚ ᱢᱤᱫ ᱟᱹᱰᱤ ᱫᱩᱠᱷᱟᱹᱛ ᱠᱷᱚᱵᱚᱨᱤᱧ ᱞᱟᱹᱭ ᱵᱚᱱᱟ, ᱡᱟᱦᱟᱸ ᱫᱚ ᱟᱵᱚ ᱟᱹᱫᱤᱵᱟᱹᱥᱤ, ᱟᱵᱚ ᱥᱟᱱᱛᱟᱲ ᱞᱟᱹᱜᱤᱫ ᱟᱹᱰᱤ ᱫᱩᱠᱷᱟᱹᱛ ᱠᱷᱚᱵᱚᱨ ᱠᱟᱱᱟ᱾ ᱛᱚ ᱱᱚᱣᱟ ᱫᱩᱠᱷᱟᱹᱛ ᱠᱷᱚᱵᱚᱨ ᱫᱚ ᱪᱮᱫ ᱠᱟᱱᱟ, ᱟᱸᱡᱚᱢ ᱛᱟᱵᱚᱱ ᱯᱮ ᱫᱷᱮᱭᱟᱱ ᱛᱮ᱾ ᱪᱟᱞᱟᱣᱮᱱ 5 ᱛᱟᱹᱨᱤᱠᱷ ᱦᱤᱞᱳᱜ ᱜᱤᱨᱤᱰᱤ ᱡᱮᱞᱟ ᱨᱮ, ᱴᱷᱤᱠ ᱜᱮᱭᱟ, ᱚᱸᱰᱮᱱᱤᱡ ᱢᱤᱫᱴᱮᱡ ᱦᱚᱲ, ᱡᱟᱦᱟᱸ ᱫᱚ ᱟᱵᱚ ᱟᱹᱫᱤᱵᱟᱹᱥᱤ ᱠᱟᱱᱟᱭ, ᱧᱩᱛᱩᱢ ᱛᱟᱭ ᱫᱚ ᱯᱨᱚᱠᱟᱥ ᱴᱩᱰᱩ, ᱩᱱᱤ ᱟᱹᱰᱤ ᱵᱮᱨᱮᱦᱢᱤ ᱛᱮ ᱯᱩᱞᱤᱥ ᱠᱚ ᱫᱟᱞ ᱠᱮᱫᱮᱭᱟ᱾ ᱟᱫᱚ ᱪᱮᱫ ᱱᱤᱭᱟᱹ ᱠᱟᱱᱟ ᱠᱟᱹᱱᱩᱱ ᱡᱮ ᱩᱱᱠᱩ ᱯᱩᱞᱤᱥ ᱢᱚᱡᱽ ᱦᱚᱲ ᱠᱚ ᱫᱟᱞ ᱠᱚᱣᱟ ᱟᱨ ᱵᱟᱹᱲᱤᱡ ᱦᱚᱲ ᱫᱚᱠᱚ ᱵᱟᱹᱜᱤ ᱠᱚᱣᱟ? ᱡᱟᱦᱟᱸᱭ ᱵᱟᱹᱲᱤᱡ ᱮ ᱠᱟᱹᱢᱤᱭᱮᱫᱟ, ᱡᱟᱦᱟᱸᱭ ᱱᱟᱦᱟᱪᱟᱨ ᱮ ᱠᱟᱹᱢᱤᱭᱮᱫᱟ, ᱡᱟᱦᱟᱸᱭ ᱦᱚᱲ ᱪᱮᱛᱟᱱ ᱨᱮ ᱟᱹᱰᱤ ᱵᱟᱹᱲᱤᱡ ᱱᱚᱡᱚᱨ ᱢᱮᱱᱟᱜ ᱛᱟᱭᱟ, ᱟᱹᱰᱤ ᱵᱟᱹᱲᱤᱡ ᱮ ᱠᱟᱹᱢᱤᱭᱮᱫᱟ, ᱠᱩᱢᱵᱽᱲᱩ ᱠᱟᱱᱟᱭ, ᱪᱮᱞᱮ ᱠᱟᱱᱟᱭ, ᱡᱟᱦᱟᱱᱤᱡ ᱠᱟᱱ ᱜᱮ, ᱫᱩᱥᱢᱟᱱ ᱠᱟᱱᱟᱭ, ᱢᱮᱱᱠᱷᱟᱱ ᱩᱱᱠᱩ ᱫᱚ ᱵᱟᱝ᱾ ᱩᱱᱠᱩ ᱫᱚ ᱟᱹᱰᱤ ᱢᱚᱡᱽ ᱠᱚ ᱥᱟᱵ ᱠᱟᱛᱮ ᱠᱚ ᱟᱲᱟᱜ ᱠᱟᱠᱚᱣᱟ, ᱟᱨ ᱵᱟᱝᱠᱷᱟᱱ ᱥᱟᱵ ᱜᱮ ᱵᱟᱠᱚ ᱥᱟᱵ ᱠᱚᱣᱟ, ᱟᱨ ᱫᱟᱞ ᱦᱚᱸ ᱵᱟᱠᱚ ᱫᱟᱞ ᱠᱚᱣᱟ, ᱪᱤᱠᱟ ᱦᱚᱸ ᱵᱟᱠᱚ ᱪᱤᱠᱟ ᱠᱚᱣᱟ᱾ ᱢᱮᱱᱠᱷᱟᱱ ᱡᱟᱦᱟᱸᱭ ᱢᱤᱫᱴᱮᱱ ᱜᱟᱱ ᱱᱟᱯᱟᱭ ᱦᱚᱲ ᱢᱚᱡᱟᱜ ᱮ ᱠᱟᱹᱢᱤᱭᱟ, ᱩᱱᱤᱜᱮ ᱩᱞᱴᱟᱹ ᱛᱮᱠᱚ ᱫᱟᱞᱮᱭᱟ, ᱪᱤᱠᱟᱹᱭᱮᱭᱟ ᱠᱚ᱾ ᱵᱟᱨᱮ ᱥᱚᱨᱠᱟᱨ, ᱱᱚᱜᱼᱚ ᱱᱚᱣᱟ ᱜᱮᱛᱟᱢ ᱠᱟᱹᱢᱤ, ᱱᱚᱣᱟ ᱜᱮ ᱛᱟᱦᱮᱸ ᱞᱮᱱᱟ ᱟᱵᱚ ᱥᱚᱢᱟᱡᱽ ᱨᱮ ᱫᱚᱨᱠᱟᱨ᱾ ᱟᱨ ᱪᱮᱫ ᱤᱧ ᱢᱮᱱᱟ, ᱡᱟᱦᱟᱸᱭ ᱜᱮ ᱱᱟᱯᱟᱭᱟᱜ ᱠᱚ ᱠᱟᱹᱢᱤᱭᱟ, ᱩᱱᱠᱩ ᱜᱮ ᱵᱮᱠᱟᱨ᱾ ᱱᱚᱣᱟ ᱠᱟᱱ ᱛᱟᱵᱚᱱ ᱜᱮᱭᱟ ᱟᱵᱚᱣᱟᱜ ᱥᱚᱢᱟᱡᱽ ᱨᱮᱱᱟᱜ ᱥᱚᱨᱠᱟᱨ᱾ ᱟᱨ ᱪᱮᱫ ᱤᱧ ᱢᱮᱱᱟ ᱵᱷᱟᱹᱭ, ᱡᱟᱦᱟᱸ ᱫᱚ ᱡᱟᱦᱟᱸ ᱜᱮ, ᱱᱚᱣᱟ ᱛᱷᱚᱲᱟ ᱵᱷᱤᱰᱤᱭᱳ ᱠᱞᱤᱯ ᱧᱮᱞ ᱞᱮ ᱛᱟᱵᱚᱱ ᱯᱮ, ᱛᱟᱨᱯᱚᱨᱮ ᱟᱨᱤᱧ ᱞᱟᱹᱭ ᱛᱟᱵᱚᱱᱟ᱾ देखिए, यहाँ पे पुलिस लोग है जितना। सर, आपका नाम बताइए। देखिए, इसको पूरा मार पीट कर दिया है गिरिडीह। देखिए, ये बोलिए, यहाँ पे इसको मारिए, मारिए। ऐसे तो हमेशा बात बताओ तो हाथ उठाते हैं। बोलिए, हाथ आता पता तो कुछ रहता नहीं है, बस हाथ उठा देते हैं। बोलिए, यहाँ पे हाथ उठाए। कहीं अभी उठाए ना, कहीं भी हम लोग हाथ उठाते हैं, कहीं भी। काहे मारा इसको? इसका जवाब चाहिए हमको। वो तो वर्दी पाले तो कुछ भी कीजिएगा। कराने के लिए तैयार। हाँ? वर्दी पाले तो कुछ भी कीजिएगा आप लोग। बड़ा आदमी बन गया, वर्दी पीछे तो बड़ा आदमी बन गया। कौन बड़ा आदमी बना दिया आप लोग? पब्लिक बना दिया, कौन बना दिया? कौन बना दिया बड़ा आदमी? कौन बना दिया? किससे क्वेश्चन कर रहे हैं? पुलिस वालों से करेंगे, किससे करेंगे? मारे हम हैं। आप नहीं मारे तो जो मारा है तो वो तो कहाँ गया? यहाँ है नहीं ना। नहीं है तो काहे भगा दिए उसको? भगा दिए, तुमको बोल रहे चलो वहीं पे, जहाँ है वहाँ चलो ना। नहीं, यहाँ आएगा, काहे जाएगा? काहे जाएगा वहाँ पे? सुनो क्या? आप हमेशा यहाँ आते हैं, मेरे से मिलते हैं। बोला कि ना ये। कौन आदमी था? आपका ड्राइवर था कोई, आपका गाड़ी में था, वही लोग भगा दिए उसको। व्हाइट कलर का वैन था, व्हाइट कलर। यही लोग भगाया है। यही लोग भगाए। अच्छा, ठीक है, ठीक है। ᱛᱚ ᱜᱟᱛᱮ ᱯᱮ ᱧᱮᱞ ᱠᱮᱫ ᱛᱟᱵᱚᱱ ᱱᱚᱣᱟ ᱵᱷᱤᱰᱤᱭᱳ ᱠᱞᱤᱯ, ᱡᱟᱦᱟᱸ ᱫᱚ ᱡᱟᱦᱟᱸ ᱞᱮᱠᱟ ᱜᱮ ᱱᱚᱣᱟ ᱱᱚᱝᱠᱟ ᱦᱩᱭᱩᱜ ᱠᱟᱱᱟ ᱟᱵᱚ ᱟᱹᱫᱤᱵᱟᱹᱥᱤ ᱪᱮᱛᱟᱱ ᱨᱮ ᱱᱟᱦᱟᱪᱟᱨ, ᱪᱮᱫᱟᱜ ᱥᱮ ᱱᱤᱛ ᱮ ᱦᱮᱡ ᱠᱟᱱᱟ ᱦᱮᱢᱚᱱᱛ ᱥᱚᱨᱠᱟᱨ᱾ ᱟᱫᱚ ᱪᱮᱫ ᱞᱮᱠᱟ ᱵᱚᱱ ᱪᱮᱠᱟᱭᱟ? ᱫᱮᱞᱟ ᱱᱚᱣᱟ ᱜᱮᱵᱚᱱ ᱥᱟᱯᱷᱟᱭ᱾ ᱟᱨ ᱥᱚᱨᱠᱟᱨ ᱴᱷᱮᱡ ᱠᱷᱚᱱ ᱱᱤᱭᱟᱹ ᱟᱫᱮᱥ ᱢᱮᱱᱟᱜ ᱛᱤᱧᱟᱹ, ᱦᱮᱢᱚᱱᱛ ᱥᱚᱨᱠᱟᱨ ᱴᱷᱮᱡ ᱠᱷᱚᱱ, ᱡᱮ ᱠᱟᱹᱲᱤ ᱠᱷᱚᱱ ᱠᱟᱹᱲᱤ ᱠᱟᱨᱣᱟᱭ, ᱡᱟᱥᱴᱤᱥ ᱯᱷᱚᱨ ᱯᱨᱚᱠᱟᱥ ᱴᱩᱰᱩ, ᱱᱚᱣᱟ ᱞᱟᱹᱜᱤᱫ ᱱᱤᱥᱪᱚᱭ ᱞᱟᱹᱲᱦᱟᱹᱭ ᱢᱮ ᱟᱨ ᱱᱟᱯᱟᱭ ᱠᱟᱹᱢᱤ ᱢᱮ᱾ ᱟᱥ ᱢᱮᱱᱟᱜ ᱛᱤᱧᱟᱹ ᱟᱢ ᱴᱷᱮᱱ, ᱦᱮᱢᱚᱱᱛ ᱥᱚᱨᱠᱟᱨ, ᱫᱟᱭᱟ ᱠᱟᱛᱮ ᱤᱧ ᱱᱮᱦᱚᱨᱚᱜ ᱠᱟᱱᱟ, ᱡᱮᱢᱚᱱ ᱩᱱᱠᱩ ᱦᱚᱲ ᱟᱵᱚ ᱛᱟᱞᱟᱨᱮ ᱦᱚᱲ ᱥᱟᱵ ᱠᱟᱛᱮ ᱯᱨᱚᱠᱟᱥ ᱴᱩᱰᱩ ᱱᱮᱭᱟᱭᱮ ᱧᱟᱢ ᱢᱟ, ᱪᱮᱫᱟᱜ ᱥᱮ ᱱᱚᱣᱟ ᱫᱚ ᱢᱤᱫᱴᱮᱱ ᱚᱱᱭᱟᱭ ᱠᱟᱱᱟ᱾ ᱟᱨ ᱱᱩᱠᱩ ᱯᱩᱞᱤᱥ ᱱᱩᱭ ᱪᱮᱛᱟᱱ ᱨᱮ ᱚᱱᱭᱟᱭ ᱠᱚ ᱠᱟᱹᱢᱤ ᱟᱠᱟᱫᱼᱟ, ᱚᱱᱟ ᱚᱱᱭᱟᱭ ᱨᱮᱜᱮ ᱱᱮᱭᱟᱭ ᱧᱟᱢ ᱫᱚᱨᱠᱟᱨ᱾ ᱛᱚ ᱛᱮᱦᱮᱧᱟᱜ ᱠᱟᱛᱷᱟ ᱫᱚ ᱱᱤᱱᱟᱹᱜ ᱜᱤᱧ ᱢᱩᱪᱟᱹᱫ ᱮᱫᱟ, ᱟᱨ ᱵᱚᱱ ᱧᱟᱯᱟᱢᱟ ᱱᱮᱠᱥᱴ ᱵᱷᱤᱰᱤᱭᱳ ᱨᱮ᱾ ᱡᱚᱦᱟᱨ᱾